ᱥᱟᱢᱟᱝ ᱥᱮᱫ ᱠᱷᱚᱱ ᱫᱚ ᱠᱚᱲᱟᱢ ᱢᱮᱛᱟᱭᱟ᱾ ᱟᱨ ᱛᱟᱭᱚᱢ ᱥᱮᱫ ᱠᱷᱚᱱ ᱫᱚ ᱠᱩᱲᱤᱢ ᱢᱮᱛᱟᱭᱟ᱾ ᱴᱷᱤᱠ ᱜᱮᱭᱟ? ᱚᱞ ᱪᱤᱠᱤ ᱨᱮᱦᱚᱸ ᱚᱱᱠᱟ ᱜᱮ ᱦᱮᱱᱟᱜᱼᱟ᱾ आप कहाँ थे ज्ञानी बाबा? ᱮᱠ ᱥᱮ ᱮᱠ ᱢᱩᱨᱩᱠ ᱥᱟᱱᱛᱟᱲ ᱚᱞ ᱪᱤᱠᱤ ᱵᱤᱨᱳᱫᱷ ᱨᱮ ᱱᱟᱣᱟ ᱱᱟᱣᱟ ᱢᱩᱨᱩᱠ ᱠᱟᱛᱷᱟ ᱠᱚ ᱠᱟᱛᱷᱟᱭᱟ᱾ ᱡᱟᱦᱟᱸ ᱞᱮᱠᱟ ᱢᱤᱫᱴᱟᱝ ᱴᱟᱣᱴᱚᱨ ᱮ ᱥᱟᱵ ᱦᱚᱪᱚᱭᱮᱱ ᱠᱷᱟᱱ ᱟᱡᱟᱜ ᱴᱟᱣᱴᱚᱨᱤ ᱡᱟᱦᱟᱸ ᱞᱮᱠᱟ ᱢᱮᱫᱦᱟ ᱠᱟᱛᱮᱫ ᱮ ᱠᱟᱛᱷᱟᱭᱟ, ᱚᱱᱮ ᱚᱱᱠᱟ ᱢᱮᱫᱦᱟ ᱠᱟᱛᱮᱫ ᱱᱩᱠᱩ ᱚᱞ ᱪᱤᱠᱤ ᱵᱤᱨᱳᱫᱷᱤ ᱠᱚ, ᱡᱟᱦᱟᱸ ᱤᱥᱟᱭ ᱥᱟᱱᱛᱟᱲ, ᱮᱠ ᱥᱮ ᱮᱠ ᱢᱩᱨᱩᱠ ᱥᱟᱱᱛᱟᱲ ᱠᱚ ᱚᱰᱚᱠᱚᱜ ᱠᱟᱱᱟ ᱢᱤᱫᱴᱟᱝ ᱛᱟᱭᱚᱢ ᱢᱤᱫᱴᱟᱝ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱩᱭ ᱡᱟᱦᱟᱸ ᱥᱠᱨᱤᱱ ᱨᱮᱯᱮ ᱧᱮᱞᱮ ᱠᱟᱱᱟ, ᱱᱩᱭ ᱢᱤᱫᱴᱟᱝ ᱢᱚᱦᱟ ᱢᱩᱨᱠᱷᱚ ᱤᱥᱟᱭ ᱥᱟᱱᱛᱟᱲ ᱠᱟᱱᱟᱭ, ᱢᱚᱦᱟᱥᱚᱭ ᱠᱟᱱᱟᱭ, ᱢᱮᱱᱫᱚ ᱢᱤᱫᱴᱟᱝ ᱴᱤᱪᱚᱨ ᱢᱮᱱᱟᱜ ᱟᱠᱟᱫᱮᱭᱟ ᱚᱠᱟ ᱟᱹᱛᱩ ᱨᱮᱪᱚᱝ᱾ ᱱᱩᱭᱮ ᱞᱟᱹᱭᱟ, 32 ᱥᱟᱞ ᱞᱟᱦᱟ ᱨᱮᱭᱟᱜ ᱚᱞ ᱪᱤᱠᱤ ᱠᱤᱛᱟᱹᱵ ᱤᱧ ᱴᱷᱮᱡ ᱢᱮᱱᱟᱜᱼᱟ᱾ ᱟᱨ ᱯᱟᱲᱦᱟᱣ ᱯᱟᱲᱦᱟᱣ ᱛᱮ ᱱᱚᱣᱟ ᱨᱮ ᱟᱭᱢᱟ ᱛᱨᱩᱴᱤᱧ ᱧᱟᱢ ᱠᱮᱫᱟ᱾ ᱛᱨᱩᱴᱤ ᱫᱚ ᱱᱚᱝᱠᱟ ᱞᱮᱠᱟ ᱠᱟᱱᱟ, ᱡᱟᱦᱟᱸ ᱚᱞ ᱪᱤᱠᱤ ᱞᱤᱯᱤ ᱨᱮ 20 ᱜᱚᱴᱮᱱ ᱵᱚᱨᱱᱚᱢᱟᱞᱟ ᱢᱮᱱᱟᱜᱼᱟ, ᱱᱚᱣᱟ ᱨᱮ 16ᱴᱤ ᱵᱤᱞᱠᱩᱞ ᱜᱟᱞᱟᱛ ᱜᱮᱭᱟ᱾ 32 ᱥᱟᱞ ᱠᱷᱚᱱ ᱢᱤᱫᱴᱟᱝ ᱵᱩᱦᱤ ᱫᱚᱦᱚ ᱟᱠᱟᱭ, ᱯᱚᱛᱚᱵ ᱮ ᱫᱚᱦᱚ ᱟᱠᱟᱫ, ᱟᱨ ᱚᱱᱟᱨᱮ 30ᱴᱤ ᱵᱚᱨᱱᱚᱢᱟᱞᱟ ᱢᱮᱱᱟᱜᱼᱟ, ᱟᱨ 30ᱴᱤ ᱠᱷᱚᱱ 16ᱴᱤ ᱵᱟᱹᱲᱤᱡ ᱮ ᱧᱟᱢ ᱠᱮᱜᱼᱟ ᱱᱩᱭ ᱢᱟᱹᱱᱢᱤ, ᱢᱮᱱᱫᱚ ᱛᱨᱩᱴᱤ ᱧᱟᱢ ᱠᱮᱜᱼᱟᱭ, 16ᱴᱤ ᱛᱨᱩᱴᱤ ᱧᱟᱢ ᱠᱮᱜᱼᱟᱭ᱾ ᱢᱮᱱᱫᱚ 32 ᱥᱟᱞ ᱞᱟᱦᱟ ᱠᱷᱚᱱᱮ ᱫᱚᱦᱚ ᱟᱠᱟᱫ ᱢᱤᱫᱴᱟᱝ ᱯᱚᱛᱚᱵ, ᱢᱤᱫᱴᱟᱝ ᱯᱚᱛᱚᱵ ᱮ ᱫᱚᱦᱚ ᱟᱠᱟᱫ, ᱟᱨ 32ᱴᱤ ᱚᱸᱰᱮ ᱠᱷᱚᱱᱟᱜ ᱛᱨᱩᱴᱤ ᱧᱟᱢ ᱠᱮᱜᱼᱟᱭ᱾ ᱟᱡᱟᱜ ᱢᱮᱫᱦᱟ ᱟᱯᱮ ᱯᱮ ᱧᱮᱞ ᱞᱮᱜᱼᱟ ᱪᱮ ᱵᱟᱝ ᱵᱮᱥ ᱞᱮᱠᱟ? ᱟᱡᱟᱜ ᱢᱮᱫᱦᱟ ᱱᱚᱝᱠᱟ ᱢᱮᱫᱦᱟ ᱠᱟᱛᱮᱫ ᱮ ᱞᱟᱹᱭᱮᱜᱼᱟ, ᱢᱤᱫᱴᱟᱝ ᱴᱟᱣᱴᱨᱤ ᱦᱚᱲ, ᱢᱮᱱᱫᱚ ᱚᱠᱟᱨᱮ ᱯᱩᱭᱥᱟᱹ ᱴᱟᱠᱟᱭ ᱴᱟᱣᱴᱨᱤ ᱠᱟᱛᱮᱫ ᱮ ᱡᱚᱢ ᱟᱠᱟᱫ, ᱚᱱᱟ ᱴᱟᱣᱴᱨᱤ ᱛᱟᱭ ᱥᱟᱵ ᱮᱱ ᱠᱷᱟᱱ ᱡᱟᱦᱟᱸ ᱞᱮᱠᱟ ᱢᱮᱫᱦᱟ ᱠᱟᱛᱮᱫ ᱮ ᱮᱲᱮ ᱠᱟᱛᱷᱟᱭ ᱨᱚᱲᱟ, ᱚᱱᱮ ᱚᱱᱠᱟ ᱢᱮᱫᱦᱟ ᱠᱟᱛᱮᱫ ᱮ ᱨᱚᱲᱮᱜᱼᱟ ᱱᱩᱭ ᱜᱚᱢᱠᱮ᱾ ᱪᱮᱫ ᱪᱮᱫ ᱵᱟᱹᱲᱤᱡ ᱢᱮᱱᱟᱜᱼᱟ, ᱪᱮᱫ ᱪᱮᱫ ᱵᱟᱹᱲᱤᱡ ᱮ ᱧᱟᱢ ᱠᱮᱜᱼᱟ, ᱛᱨᱩᱴᱤ ᱧᱟᱢ ᱠᱮᱜᱼᱟ, ᱟᱨᱦᱚᱸ ᱰᱤᱴᱮᱞᱥ ᱟᱡ ᱵᱚ ᱠᱩᱞᱤᱭᱮᱭᱟ, ᱪᱮᱫ ᱵᱟᱹᱲᱤᱡ ᱮᱢ ᱧᱟᱢ ᱠᱮᱜᱼᱟ? ᱱᱚᱝᱠᱟ ᱞᱮᱠᱟ ᱨᱮᱜᱮ ᱞᱚᱛᱟ, ᱚᱱᱟ ᱡᱤᱱᱤᱥ ᱜᱮ ᱦᱟᱱᱛᱮ ᱠᱷᱚᱱ ᱱᱟᱛᱮ ᱟᱠᱟᱱᱟ᱾ ᱴᱷᱤᱠ ᱜᱮᱭᱟ? ᱚᱠᱟ ᱩᱞᱴᱟᱹᱣ ᱟᱠᱟᱱᱟ, ᱥᱤᱫᱷᱟᱹᱣ ᱟᱠᱟᱱᱟ, ᱪᱮᱛᱟᱱ ᱟᱠᱟᱱᱟ, ᱞᱟᱛᱟᱨ ᱟᱠᱟᱱᱟ᱾ ᱩᱞᱴᱟᱹᱣ ᱟᱠᱟᱱᱟ, ᱥᱤᱫᱷᱟᱹᱣ ᱟᱠᱟᱱᱟ, ᱞᱟᱛᱟᱨ ᱟᱠᱟᱱᱟ, ᱪᱮᱛᱟᱱ ᱟᱠᱟᱱᱟ᱾ ᱱᱚᱣᱟ ᱟᱡ ᱵᱟᱹᱲᱤᱡ ᱮ ᱫᱚᱥᱮᱜᱼᱟ, ᱱᱚᱣᱟ ᱛᱟᱭ ᱛᱨᱩᱴᱤ ᱠᱟᱱᱟᱭ ᱢᱮᱱᱮᱜᱼᱟ᱾ ᱱᱩᱭ ᱢᱟᱹᱱᱢᱤ ᱟᱡ ᱡᱟᱱᱟᱢ ᱛᱚᱨᱟ ᱠᱷᱚᱱ ᱡᱟᱦᱟᱸ ᱨᱳᱢᱟᱱ ᱛᱮ ᱯᱟᱲᱦᱟᱣ ᱮᱱᱟᱭ, ᱤᱥᱟᱭ ᱫᱷᱚᱨᱚᱢ ᱜᱨᱚᱦᱚᱱ ᱠᱟᱛᱮᱫ ᱡᱟᱦᱟᱸ ᱨᱳᱢᱟᱱ ᱛᱮ ᱯᱟᱲᱦᱟᱣ ᱮᱱᱟᱭ, ᱚᱱᱟ ᱨᱳᱢᱟᱱ ᱨᱮᱫᱚ ᱛᱤᱱᱟᱹᱝ ᱩᱞᱴᱟᱹᱣ ᱯᱟᱞᱴᱟᱣ ᱢᱮᱱᱟᱜᱼᱟ, ᱚᱱᱟ ᱫᱚ ᱟᱡ ᱫᱚ ᱵᱟᱭ ᱧᱮᱞ ᱞᱮᱜᱼᱟ᱾ ᱢᱮᱱᱠᱷᱟᱱ ᱟᱵᱚᱣᱟᱜ ᱡᱟᱦᱟᱸ ᱢᱮᱱᱟᱜ ᱟᱠᱟᱫ, ᱱᱚᱣᱟ ᱵᱤᱨᱳᱫᱷ ᱞᱟᱹᱜᱤᱫ ᱠᱷᱟᱱᱮ ᱚᱰᱚᱠ ᱮᱱᱟ᱾ ᱨᱳᱢᱟᱱ ᱨᱮ ᱢᱤᱫ ᱫᱤᱱ ᱜᱟᱱ ᱠᱩᱠᱞᱤ ᱨᱟᱠᱟᱵ ᱞᱮᱫᱼᱟᱭ ᱪᱮ ᱱᱚᱣᱟ ᱩᱞᱴᱟᱹᱣ ᱯᱟᱞᱴᱟᱣ ᱢᱮᱱᱟᱜᱼᱟ ᱢᱮᱱᱛᱮ᱾ ᱨᱳᱢᱟᱱ ᱨᱮᱱᱟᱜ ᱱᱚᱣᱟ ᱞᱮᱴᱚᱨ ᱠᱚ ᱧᱮᱞ ᱯᱮ, B, D, P, Q, ᱱᱚᱣᱟ ᱠᱚ ᱩᱞᱴᱟᱹᱣ ᱯᱟᱞᱴᱟᱣ ᱢᱮᱱᱟᱜᱼᱟ, ᱡᱮᱛᱮ ᱩᱞᱴᱟᱹᱣ ᱯᱟᱞᱴᱟᱣ ᱢᱮᱱᱟᱜᱼᱟ᱾ ᱟᱨᱦᱚᱸ ᱱᱚᱝᱠᱟ ᱜᱮ ᱢᱮᱱᱟᱜᱼᱟ, W, M ᱠᱚ, ᱟᱨ ᱦᱚᱸ ᱧᱟᱢ ᱯᱟᱱᱛᱮ ᱞᱮᱠᱷᱟᱱ ᱵᱮᱥ ᱞᱮᱠᱟᱢ ᱧᱮᱞ ᱠᱷᱟᱱ ᱩᱞᱴᱟᱹᱣ ᱯᱟᱞᱴᱟᱣ ᱢᱮᱱᱟᱜᱼᱟ᱾ ᱢᱮᱱᱠᱷᱟᱱ ᱱᱚᱣᱟ ᱠᱚᱫᱚ ᱢᱤᱫ ᱫᱤᱱ ᱦᱚᱸ ᱵᱟᱭ ᱫᱩᱥᱟᱹᱣ ᱞᱮᱫᱼᱟ ᱱᱩᱭ ᱤᱥᱟᱹᱭ ᱫᱷᱚᱨᱚᱢ ᱜᱨᱚᱦᱚᱱ ᱠᱟᱛᱮ᱾ ᱟᱨ ᱨᱳᱢᱟᱱ ᱞᱤᱯᱤ ᱫᱩᱱᱤᱭᱟᱹ ᱨᱮ ᱱᱚᱝᱠᱟᱱ ᱚᱠᱚᱭ ᱦᱚᱸ ᱵᱟᱹᱱᱩᱜ ᱟᱠᱟᱫ ᱠᱚᱣᱟ ᱫᱚ ᱱᱚᱣᱟ ᱠᱚ ᱫᱩᱥᱟᱹᱣ ᱟᱠᱟᱫᱼᱟ, ᱱᱚᱣᱟ ᱵᱟᱹᱲᱤᱡ ᱜᱮᱭᱟ ᱢᱮᱱᱛᱮ᱾ ᱮᱱ ᱨᱮᱦᱚᱸ ᱯᱩᱨᱟᱹ ᱣᱟᱨᱞᱰ ᱨᱮᱠᱚ ᱟᱯᱱᱟᱨ ᱠᱮᱜᱼᱟ ᱨᱳᱢᱟᱱ ᱞᱤᱯᱤ ᱟᱨ ᱠᱚ ᱯᱟᱲᱦᱟᱜ ᱠᱟᱱᱟ᱾ ᱢᱮᱱᱠᱷᱟᱱ ᱱᱩᱭ ᱢᱟᱹᱱᱢᱤ ᱜᱮ ᱱᱤᱡᱚᱨᱟᱜ ᱞᱤᱯᱤ ᱜᱮ ᱩᱞᱴᱟᱹᱣ ᱯᱟᱞᱴᱟᱣ ᱮ ᱫᱚᱥᱮᱜᱼᱟ, ᱱᱟᱛᱮ ᱨᱳᱢᱟᱱ ᱛᱮᱫᱚᱭ ᱚᱞᱚᱜ ᱠᱟᱱ ᱜᱮᱭᱟ᱾ ᱟᱨ ᱪᱮᱫ ᱮ ᱞᱟᱹᱭᱮᱜᱼᱟ, ᱟᱸᱡᱚᱢ ᱯᱮ᱾ ᱥᱟᱢᱟᱝ ᱥᱮᱫ ᱠᱷᱚᱱ ᱫᱚ ᱠᱚᱲᱟᱢ ᱢᱮᱛᱟᱭᱟ᱾ ᱟᱨ ᱛᱟᱭᱚᱢ ᱥᱮᱫ ᱠᱷᱚᱱ ᱫᱚ ᱠᱩᱲᱤᱢ ᱢᱮᱛᱟᱭᱟ᱾ ᱴᱷᱤᱠ ᱜᱮᱭᱟ? ᱚᱞ ᱪᱤᱠᱤ ᱨᱮᱦᱚᱸ ᱚᱱᱠᱟ ᱜᱮ ᱦᱮᱱᱟᱜᱼᱟ᱾ ᱛᱟᱭᱚᱢ ᱥᱮᱫ ᱠᱷᱚᱱ ᱫᱚ ᱠᱩᱲᱤᱢ ᱢᱮᱛᱟᱭᱟ, ᱢᱟᱲᱟᱝ ᱥᱮᱫ ᱠᱷᱚᱱ ᱫᱚ ᱠᱚᱲᱟᱢ ᱢᱮᱛᱟᱭᱟ᱾ ᱚᱞ ᱪᱤᱠᱤ ᱨᱮᱦᱚᱸ ᱱᱚᱝᱠᱟ ᱢᱮᱱᱟᱜᱼᱟ᱾ ᱠᱩᱲᱤ ᱞᱮᱠᱟᱭ ᱧᱮᱞ ᱧᱟᱢᱮᱫ ᱢᱤᱫ ᱯᱟᱦᱴᱟ ᱥᱮᱫ ᱠᱷᱚᱱ, ᱟᱨ ᱢᱤᱫ ᱯᱟᱦᱴᱟ ᱥᱮᱫ ᱠᱷᱚᱱ ᱠᱚᱲᱟ ᱞᱮᱠᱟᱭ ᱧᱮᱞ ᱧᱟᱢᱮᱜᱼᱟ᱾ आप कहाँ थे ज्ञानी बाबा? ᱢᱮᱱᱫᱚ ᱱᱩᱭᱟᱜ ᱱᱚᱡᱚᱨ ᱜᱮ ᱠᱷᱟᱨᱟᱯ ᱜᱮᱭᱟ, ᱢᱟᱱᱮ ᱟᱸᱫᱷᱟ ᱧᱚᱜ ᱜᱮᱭᱟᱭ ᱠᱟᱹᱴᱤᱡ, ᱢᱟᱱᱮ ᱟᱡᱟᱜ ᱪᱚᱥᱢᱟ ᱦᱚᱨᱚᱜ ᱫᱚᱨᱠᱟᱨ ᱠᱟᱱᱟ, ᱟᱸᱫᱷᱟ ᱪᱟᱵᱟ ᱩᱛᱟᱹᱨ ᱟᱠᱟᱱᱟᱭ᱾ ᱟᱨ ᱱᱚᱡᱚᱨ ᱛᱟᱭ ᱵᱟᱭ ᱥᱟᱹᱦᱤᱭᱟ, ᱢᱮᱫ ᱛᱟᱭ ᱠᱷᱟᱨᱟᱯ ᱟᱠᱟᱱᱟ᱾ ᱚᱱᱟᱛᱮ ᱠᱚᱲᱟ ᱞᱮᱠᱟ ᱠᱩᱲᱤ ᱞᱮᱠᱟᱭ ᱧᱮᱞ ᱧᱟᱢᱮᱜᱼᱟ, ᱠᱚᱲᱟ ᱞᱮᱠᱟᱭ ᱛᱩᱞᱟᱹᱭᱮᱜᱼᱟ, ᱢᱤᱫ ᱥᱮᱫ ᱠᱷᱚᱱ ᱠᱚᱲᱟ ᱞᱮᱠᱟᱭ ᱧᱮᱞ ᱧᱟᱢᱮᱜᱼᱟ ᱟᱨ ᱢᱤᱫ ᱥᱮᱫ ᱠᱷᱚᱱ ᱠᱩᱲᱤ ᱞᱮᱠᱟᱭ ᱧᱮᱞ ᱧᱟᱢᱮᱜᱼᱟ᱾ ᱟᱡ ᱫᱚ ᱚᱠᱟ ᱞᱮᱠᱟ ᱪᱚᱝ ᱧᱮᱞ ᱥᱟᱱᱟᱭᱮ ᱠᱟᱱᱟ, ᱵᱟᱝ ᱫᱚ ᱠᱩᱲᱤ ᱞᱮᱠᱟ ᱜᱮ ᱡᱮᱛᱮ ᱧᱮᱞ ᱥᱟᱱᱟᱭᱮ ᱠᱟᱱᱟ, ᱪᱮ ᱵᱟᱝ ᱫᱚ ᱠᱚᱲᱟ ᱞᱮᱠᱟ ᱜᱮ ᱧᱮᱞ ᱥᱟᱱᱟᱭᱮ ᱠᱟᱱᱟ᱾ ᱢᱮᱱᱠᱷᱟᱱ ᱠᱚᱲᱟ ᱞᱮᱠᱟ ᱧᱮᱞᱚᱜ ᱠᱟᱱᱟ ᱢᱤᱫ ᱥᱮᱫ ᱠᱷᱚᱱ ᱟᱨ ᱢᱤᱫ ᱥᱮᱫ ᱠᱩᱲᱤ ᱞᱮᱠᱟ ᱧᱮᱞᱚᱜ ᱠᱟᱱᱟ᱾ ᱵᱟᱯ ᱨᱮ ᱵᱟᱯ, ᱪᱮᱫ ᱢᱩᱨᱠᱷ ᱛᱚᱨᱠᱚᱭ ᱮᱢᱮᱜᱼᱟ᱾ ᱢᱮᱱᱠᱷᱟᱱ ᱟᱵᱚᱣᱟᱜ ᱜᱮ ᱵᱟᱭ ᱠᱩᱥᱤᱭᱟᱫᱟ, ᱨᱳᱢᱟᱱ ᱫᱚᱭ ᱠᱩᱥᱤᱭᱟᱫᱟ᱾ ᱨᱳᱢᱟᱱ ᱨᱮᱦᱚᱸ ᱚᱱᱠᱟ ᱛᱨᱩᱴᱤ ᱟᱹᱰᱤᱜᱟᱱ ᱢᱮᱱᱟᱜ ᱟᱠᱟᱫᱼᱟ᱾ ᱩᱞᱴᱟᱹ ᱯᱟᱞᱴᱟ ᱛᱮᱢ ᱧᱮᱞ ᱞᱮᱠᱷᱟᱱ ᱩᱞᱴᱟᱹ ᱯᱟᱞᱴᱟ ᱧᱮᱞᱚᱜᱼᱟ᱾ ᱚᱱᱟ ᱫᱚᱭ ᱠᱩᱥᱤᱭᱟᱫᱟ, ᱟᱯᱱᱟᱨ ᱠᱮᱜᱼᱟ, ᱡᱟᱱᱟᱢ ᱛᱚᱨᱟ ᱠᱷᱚᱱᱮ ᱯᱟᱲᱦᱟᱣᱮᱱᱟ᱾ ᱢᱮᱱᱠᱷᱟᱱ ᱱᱚᱣᱟ ᱟᱵᱚᱣᱟᱜ ᱛᱮᱫᱚ ᱵᱟᱭ ᱠᱩᱥᱤᱭᱟᱜ ᱠᱟᱱᱟ᱾ ᱱᱚᱣᱟ ᱫᱚ ᱛᱨᱩᱴᱤ ᱚᱰᱚᱠ ᱠᱮᱜᱼᱟᱭ, ᱦᱟᱱᱟ ᱫᱚ ᱴᱷᱤᱠ ᱜᱮᱭᱟᱭ ᱢᱮᱱᱛᱮ ᱞᱟᱹᱭ ᱠᱮᱜᱼᱟᱭ᱾ ᱨᱳᱢᱟᱱ ᱫᱚ ᱪᱮᱫᱟᱜ ᱮᱢ ᱚᱞᱚᱜ ᱠᱟᱱᱟ ᱜᱚᱢᱠᱮ? ᱨᱳᱢᱟᱱ ᱫᱚ ᱨᱳᱢᱟᱱ ᱠᱟᱱᱟ, ᱚᱱᱟ ᱵᱤᱫᱮᱥ ᱨᱮᱭᱟᱜ᱾ ᱨᱳᱢᱟᱱ ᱫᱚ ᱵᱤᱫᱮᱥ ᱨᱮᱭᱟᱜ ᱪᱮᱫ ᱠᱟᱱᱟ? ᱨᱳᱢᱟᱱ ᱫᱚ ᱨᱳᱢᱟᱱ ᱠᱟᱱᱟ, ᱵᱤᱫᱮᱥ ᱨᱮᱭᱟᱜ ᱠᱟᱱᱟ ᱪᱮᱫ? ᱪᱮᱫ ᱞᱟᱹᱜᱤᱫ ᱛᱚᱵᱮᱢ ᱯᱟᱲᱦᱟᱜ ᱠᱟᱱᱟ ᱚᱱᱟᱛᱮ? ᱚᱱᱟ ᱢᱤᱫ ᱫᱤᱱ ᱜᱟᱱ ᱦᱚᱸᱛᱚ ᱵᱟᱢ ᱢᱮᱱᱮᱜᱼᱟ ᱱᱚᱣᱟ ᱛᱨᱩᱴᱤ ᱢᱮᱱᱟᱜ ᱟᱠᱟᱫᱼᱟ, ᱨᱤᱡᱮᱠᱴ ᱟᱞᱮ᱾ ᱵᱟᱢ ᱢᱮᱱ ᱟᱠᱟᱫᱼᱟ, ᱟᱢᱟᱜ ᱢᱚᱪᱟ ᱠᱷᱚᱱ ᱵᱟᱭ ᱟᱸᱡᱚᱢ ᱟᱠᱟᱱᱟ᱾ ᱡᱟᱦᱟᱸ ᱞᱮᱠᱟ ᱤᱥᱟᱭ ᱫᱷᱚᱨᱚᱢᱮᱢ ᱜᱨᱚᱦᱚᱬ ᱟᱠᱟᱫᱼᱟ, ᱦᱚᱞᱮᱞᱩᱭᱟ ᱯᱨᱟᱨᱛᱷᱱᱟᱢ ᱪᱟᱹᱞᱩ ᱟᱠᱟᱫᱼᱟ, ᱮᱱᱠᱷᱟᱱ ᱢᱟ ᱚᱱᱟ ᱢᱟ ᱴᱷᱤᱠ ᱜᱮᱭᱟ ᱢᱮᱱᱛᱮᱢ ᱢᱮᱱᱮᱜᱼᱟ᱾ ᱚᱱᱟ ᱫᱚ ᱨᱳᱢᱟᱱ ᱫᱚ ᱨᱳᱢᱟᱱ ᱠᱟᱱᱟ, ᱚᱱᱟ ᱛᱚ ᱛᱨᱩᱴᱤ ᱢᱮᱱᱟᱜ ᱟᱠᱟᱫ, ᱱᱚᱣᱟ ᱵᱟᱹᱲᱤᱡ ᱜᱮᱭᱟ ᱢᱮᱱᱛᱮ ᱵᱟᱢ ᱢᱮᱱᱮᱜᱼᱟ᱾ ᱱᱚᱣᱟ ᱨᱤᱡᱮᱠᱴ ᱟᱞᱮ, ᱟᱞᱮ ᱵᱟᱞᱮ ᱠᱩᱥᱤᱭᱟᱜᱼᱟ, ᱵᱟᱞᱮ ᱟᱯᱱᱟᱨᱟ ᱢᱮᱱᱛᱮ ᱢᱟ ᱢᱤᱫ ᱫᱤᱱ ᱦᱚᱸ ᱵᱟᱢ ᱢᱮᱱᱮᱜᱼᱟ᱾ ᱱᱚᱣᱟ ᱠᱷᱟᱱ ᱪᱮᱫᱟᱜ ᱮᱢ ᱢᱮᱱᱮᱜᱼᱟ ᱵᱟᱞᱮ ᱟᱯᱱᱟᱨᱟ, ᱵᱤᱨᱳᱫᱷ ᱨᱮᱢ ᱱᱟᱨᱟᱵᱟᱡᱤᱭᱮᱜᱼᱟ? ᱟᱫᱚ ᱱᱩᱱᱟᱹᱜ ᱢᱚᱡᱽ ᱨᱤᱞᱟᱹᱢᱟᱞᱟ ᱟᱵᱚᱣᱟᱜ ᱯᱟᱹᱨᱥᱤ ᱢᱮᱱᱟᱜᱼᱟ, ᱯᱟᱹᱨᱥᱤ ᱨᱮᱭᱟᱜ ᱟᱲᱟᱝ, ᱟᱲᱟᱝ ᱨᱮᱭᱟᱜ ᱥᱟᱵᱟᱫ ᱢᱮᱱᱟᱜᱼᱟ᱾ ᱟᱨ ᱚᱱᱛᱮᱱᱟᱜ ᱚᱱᱟ ᱨᱳᱢᱟᱱ ᱛᱮᱫᱚ ᱪᱮᱫᱟᱜ ᱵᱚᱱ ᱛᱩᱞᱟᱹ ᱯᱟᱹᱭᱞᱟᱹᱭᱮᱫᱟ? ᱨᱤᱞᱟᱹᱢᱟᱞᱟ ᱯᱟᱹᱨᱥᱤ ᱢᱮᱱᱟᱜᱼᱟ, ᱯᱟᱹᱨᱥᱤ ᱨᱮᱱᱟᱝ ᱟᱲᱟᱝ ᱨᱮᱱᱟᱝ ᱥᱟᱵᱟᱫ ᱢᱮᱱᱟᱜᱼᱟ, ᱨᱳᱢᱟᱱ ᱛᱮᱫᱚ ᱪᱮᱫᱟᱜ ᱵᱚ ᱛᱩᱞᱟᱹ ᱯᱟᱹᱭᱞᱟᱹᱭᱮᱫᱟ? ᱢᱮᱱᱠᱷᱟᱱ ᱨᱳᱢᱟᱱ ᱦᱚᱸ ᱵᱤᱨᱳᱫᱷ ᱢᱮᱥᱮ, ᱨᱳᱢᱟᱱ ᱫᱚ ᱵᱟᱢ ᱵᱤᱨᱳᱫᱷᱮᱜᱼᱟ, ᱨᱳᱢᱟᱱ ᱢᱩᱨᱫᱟᱵᱟᱫ ᱢᱮᱱ ᱢᱮᱥᱮ᱾ ᱨᱳᱢᱟᱱ ᱢᱩᱨᱫᱟᱵᱟᱫ ᱪᱮᱫᱟᱜ ᱵᱟᱢ ᱢᱮᱱᱮᱜᱼᱟ? ᱢᱮᱱ ᱢᱮ ᱨᱳᱢᱟᱱ ᱢᱩᱨᱫᱟᱵᱟᱫ, ᱨᱳᱢᱟᱱ ᱵᱤᱨᱳᱫᱷ ᱢᱮ, ᱨᱤᱡᱮᱠᱴ ᱢᱮ᱾ ᱵᱟᱹᱲᱤᱡ ᱜᱮᱭᱟ ᱨᱳᱢᱟᱱ, ᱠᱚᱲᱟ ᱞᱮᱠᱟ ᱠᱩᱲᱤ ᱞᱮᱠᱟ ᱧᱮᱞᱚᱜ ᱠᱟᱱᱟ, ᱵᱤᱨᱳᱫᱷ ᱢᱮ᱾ ᱨᱳᱢᱟᱱ ᱫᱚ ᱵᱟᱢ ᱵᱤᱨᱳᱫᱷ ᱫᱟᱲᱮᱭᱟᱜᱼᱟ, ᱟᱢᱟᱜ ᱢᱚᱪᱟ ᱨᱮ ᱨᱳᱢᱟᱱ ᱵᱤᱨᱳᱫᱷ ᱨᱮ ᱨᱳᱢᱟᱱ ᱢᱩᱨᱫᱟᱵᱟᱫ ᱢᱮᱱᱛᱮ ᱱᱟᱨᱟ ᱵᱟᱢ ᱮᱢ ᱫᱟᱲᱮᱭᱟᱜᱼᱟ, ᱢᱚᱪᱟ ᱨᱮ ᱨᱚᱲ ᱦᱚᱸ ᱵᱟᱢ ᱫᱟᱲᱮᱭᱟᱜᱼᱟ᱾ ᱚᱞ ᱪᱤᱠᱤ ᱠᱷᱟᱱ ᱫᱚᱢ ᱵᱤᱨᱳᱫᱷᱮᱜᱼᱟ, ᱚᱞ ᱪᱤᱠᱤ ᱛᱮ ᱡᱟᱦᱟᱸ ᱫᱚ ᱢᱤᱫᱴᱟᱝ ᱯᱷᱩᱨᱪᱟᱹ ᱥᱟᱺᱦᱤᱡ ᱮᱢ ᱚᱞ ᱫᱟᱲᱮᱭᱟᱜᱼᱟ᱾ ᱚᱱᱟ ᱢᱤᱫᱴᱟᱝ ᱵᱚᱦᱤ ᱜᱮ 32 ᱥᱟᱞᱮ ᱫᱚᱦᱚ ᱟᱠᱟᱫ ᱫᱚ, ᱚᱱᱟ ᱢᱤᱫᱴᱟᱝ ᱵᱚᱦᱤ ᱜᱮ ᱫᱚᱦᱚ ᱟᱠᱟᱫ ᱟᱭ ᱟᱨ ᱚᱱᱟ ᱢᱤᱫᱴᱟᱝ ᱵᱟᱨᱭᱟ ᱯᱮᱡᱽ ᱜᱮ ᱯᱟᱲᱦᱟᱣ ᱟᱠᱟᱫ ᱟᱭ ᱟᱨ ᱦᱟᱱᱛᱮ ᱵᱟᱭ ᱯᱟᱲᱦᱟᱣ ᱟᱠᱟᱫᱼᱟ᱾ ᱢᱤᱫᱴᱟᱝ ᱜᱮ ᱵᱚᱦᱤ ᱯᱟᱲᱦᱟᱣ ᱟᱠᱟᱫ ᱟᱭ, ᱚᱱᱟ ᱛᱮᱜᱮ ᱱᱩᱭᱮ ᱛᱨᱩᱴᱤ ᱧᱟᱢ ᱠᱮᱜᱼᱟᱭ᱾ ᱟᱨ ᱨᱳᱢᱟᱱ ᱨᱮᱱᱟᱜ ᱛᱨᱩᱴᱤ ᱫᱚ ᱵᱟᱭ ᱧᱮᱞ ᱧᱟᱢ ᱮᱫᱟ᱾ ᱨᱳᱢᱟᱱ ᱫᱚ ᱨᱳᱢᱟᱱ ᱠᱟᱱᱟ, ᱵᱟᱯ ᱨᱮ ᱵᱟᱯ᱾ ᱨᱳᱢᱟᱱ ᱢᱩᱨᱫᱟᱵᱟᱫ ᱢᱮᱱ ᱢᱮ ᱢᱟ, ᱢᱩᱨᱫᱟᱵᱟᱫ, ᱨᱳᱢᱟᱱ ᱢᱩᱨᱫᱟᱵᱟᱫ, ᱱᱟᱨᱟᱵᱟᱡᱤ ᱯᱮ, ᱵᱚᱭᱠᱚᱴ ᱯᱮ ᱨᱳᱢᱟᱱ᱾ ᱟᱯᱱᱟᱨᱟᱜ ᱵᱚᱱ ᱧᱮᱞᱟ, ᱛᱤᱱ ᱦᱟᱹᱵᱤᱡ ᱟᱯᱱᱟᱨᱟᱜ ᱵᱟᱵᱚᱱ ᱧᱮᱞᱟ, ᱦᱚᱲᱟᱜ ᱩᱭᱩᱝ ᱠᱟᱛᱮ ᱫᱚ ᱟᱯᱱᱟᱨᱟᱜ ᱫᱚ ᱵᱟᱝ ᱥᱩᱫᱷᱨᱟᱹᱜ ᱛᱟᱵᱚᱱᱟ᱾ ᱦᱚᱸ, ᱱᱤᱛᱚᱜ ᱴᱷᱤᱠ ᱞᱟᱭᱤᱱ ᱛᱮᱢ ᱦᱮᱡ ᱟᱠᱟᱱᱟ᱾ ᱟᱯᱱᱟᱨᱟᱜ ᱵᱚ ᱧᱮᱞᱟ, ᱟᱯᱱᱟᱨᱟᱜ ᱵᱚ ᱥᱚᱡᱷᱮ, ᱟᱯᱱᱟᱨᱟᱜ ᱵᱚ ᱪᱮᱫᱚᱜᱼᱟ, ᱨᱳᱢᱟᱱ ᱵᱚ ᱢᱩᱨᱫᱟᱵᱟᱫᱟ, ᱨᱳᱢᱟᱱ ᱵᱚ ᱵᱚᱭᱠᱚᱴᱟ, ᱱᱚᱣᱟ ᱱᱤᱛᱚᱜ ᱴᱷᱤᱠᱮᱢ ᱵᱩᱡᱷᱟᱹᱣ ᱟᱠᱟᱫᱟ᱾ ᱢᱮᱱᱠᱷᱟᱱ ᱟᱢ ᱠᱚᱝᱠᱞᱚ ᱢᱚᱦᱟᱥᱚᱭ, ᱟᱯᱱᱟᱨᱟᱜ ᱨᱮᱦᱚᱸ ᱛᱨᱩᱴᱤᱢ ᱧᱟᱢᱮᱜᱼᱟ᱾ ᱟᱯᱱᱟᱨᱟᱜ ᱫᱚ ᱟᱯᱱᱟᱨᱟᱜ ᱛᱮᱜᱮ ᱚᱞ ᱥᱚᱡᱷᱮᱜᱼᱟ᱾ ᱟᱠᱚᱣᱟᱜ ᱤᱝᱨᱮᱡᱤ ᱵᱷᱟᱥᱟ ᱤᱫᱤ ᱠᱟᱛᱮᱫ ᱞᱮᱴᱚᱨ ᱠᱚ ᱰᱮᱵᱷᱞᱚᱯ ᱠᱮᱜᱼᱟ, ᱪᱤᱠᱤ ᱠᱚ ᱰᱮᱵᱷᱞᱚᱯ ᱠᱮᱜᱼᱟ, ᱟᱨ ᱚᱱᱟᱛᱮ ᱟᱠᱚᱣᱟᱜ ᱠᱚ ᱚᱞ ᱯᱩᱥᱴᱟᱹᱣ ᱞᱮᱠᱟ ᱠᱚ ᱵᱮᱱᱟᱣ ᱜᱮᱭᱟ᱾ ᱫᱮᱵᱽᱱᱚᱜᱚᱨᱤ ᱠᱚᱣᱟᱜ ᱫᱮᱵᱽᱱᱚᱜᱚᱨᱤ ᱵᱷᱟᱥᱟ ᱚᱞ ᱯᱩᱥᱴᱟᱹᱜ ᱞᱮᱠᱟ ᱫᱮᱵᱽᱱᱚᱜᱚᱨᱤ ᱞᱤᱯᱤ ᱠᱚ ᱵᱮᱱᱟᱣ ᱠᱮᱜᱼᱟ᱾ ᱵᱮᱝᱜᱚᱞᱤ ᱠᱚᱣᱟᱜ ᱵᱮᱝᱜᱚᱞᱤ ᱵᱷᱟᱥᱟ ᱚᱞ ᱯᱩᱥᱴᱟᱹᱜ ᱞᱮᱠᱟ ᱵᱮᱝᱜᱚᱞᱤ ᱞᱤᱯᱤ ᱠᱚ ᱵᱮᱱᱟᱣ ᱠᱮᱜᱼᱟ᱾ ᱚᱱᱠᱟ ᱜᱮ ᱜᱚᱴᱟ ᱠᱚ ᱵᱮᱱᱟᱣ ᱟᱠᱟᱜᱼᱟ᱾ ᱟᱨ ᱟᱵᱚᱣᱟᱜ ᱯᱟᱹᱨᱥᱤ ᱦᱚᱸ ᱯᱩᱥᱴᱟᱹᱣ ᱥᱟᱺᱦᱤᱡ ᱚᱞᱚᱜᱼᱟ ᱢᱮᱱᱛᱮ ᱪᱤᱠᱤ ᱵᱮᱱᱟᱣ ᱨᱟᱠᱟᱵ ᱮᱱᱟ᱾ ᱟᱨ ᱮᱴᱟᱜ ᱪᱤᱠᱤ ᱛᱮ ᱯᱩᱨᱟᱹ ᱯᱩᱥᱴᱟᱹᱣ ᱥᱟᱺᱦᱤᱡ ᱵᱟᱢ ᱚᱞ ᱫᱟᱲᱮᱭᱟᱜᱼᱟ᱾ ᱱᱚᱣᱟ ᱴᱷᱤᱠᱟᱹᱭ ᱢᱮ, ᱢᱤᱫᱴᱟᱝ ᱵᱚᱦᱤ ᱜᱮ 32 ᱥᱟᱞᱮᱢ ᱯᱟᱲᱦᱟᱣᱮᱜᱼᱟ, ᱟᱨᱦᱚᱸ ᱵᱚᱦᱤ ᱟᱹᱜᱩ ᱠᱟᱛᱮ ᱯᱟᱲᱦᱟᱣ ᱢᱮ᱾ ᱟᱨ ᱨᱳᱢᱟᱱ ᱨᱮᱭᱟᱜ ᱛᱨᱩᱴᱤᱢ ᱧᱟᱢᱮᱫ ᱠᱷᱟᱱ ᱨᱳᱢᱟᱱ ᱢᱩᱨᱫᱟᱵᱟᱫ ᱦᱚᱸ ᱱᱟᱨᱟᱭ ᱢᱮ᱾ ᱚᱠᱚᱭ ᱢᱮᱱᱫᱟ ᱚᱞᱪᱤᱠᱤ ᱰᱤᱵᱮᱴ, ᱰᱤᱵᱮᱴ? ᱴᱷᱤᱠ ᱜᱮᱭᱟ, ᱩᱱᱤ ᱫᱚ ᱚᱞᱪᱤᱠᱤ ᱥᱟᱶ ᱜᱮᱭ ᱰᱤᱵᱮᱴᱚᱜ ᱟᱭ᱾ ᱰᱤᱵᱮᱴ ᱰᱤᱵᱮᱴᱚᱜ ᱠᱟᱱᱟᱢ, ᱰᱤᱵᱮᱴ ᱨᱮ ᱫᱩᱲᱩᱵ ᱞᱟᱹᱜᱤᱫ ᱢᱟᱢ ᱵᱚᱛᱚᱨᱚᱜ ᱠᱟᱱᱟ, ᱵᱟᱢ ᱦᱤᱡᱩᱜ ᱠᱟᱱᱟ᱾ ᱠᱚᱢ ᱥᱮ ᱠᱚᱢ ᱯᱷᱳᱱ ᱛᱮ ᱨᱮᱦᱚᱸ ᱰᱤᱵᱮᱴ ᱢᱮ, ᱚᱱᱞᱟᱭᱤᱱ ᱛᱮ ᱨᱮᱦᱚᱸ ᱰᱤᱵᱮᱴ ᱢᱮ, ᱚᱱᱟ ᱦᱚᱸᱢ ᱵᱟᱝᱟᱜ ᱠᱟᱱᱟ᱾ ᱵᱚᱛᱚᱨ ᱛᱮᱢ ᱛᱷᱟᱨ ᱛᱷᱟᱨᱟᱣ ᱩᱛᱟᱹᱨᱚᱜ ᱠᱟᱱᱟ ᱰᱤᱵᱮᱴ ᱨᱮ ᱦᱤᱡᱩᱜ ᱞᱟᱹᱜᱤᱫ᱾ ᱟᱨ ᱱᱚᱣᱟ ᱡᱚ ᱰᱤᱵᱮᱴ ᱰᱤᱵᱮᱴ ᱠᱟᱛᱷᱟᱭ ᱨᱚᱲᱮᱫ ᱜᱷᱟᱹᱲᱤᱡ ᱜᱮ ᱟᱡᱟᱜ ᱢᱮᱫᱦᱟ ᱵᱮᱥ ᱞᱮᱠᱟ ᱱᱚᱡᱚᱨ ᱯᱮ᱾ ᱢᱤᱫᱴᱟᱝ ᱵᱚᱛᱚᱨ ᱛᱮ ᱩᱠᱩ ᱛᱮᱠᱚ ᱫᱟᱹᱲᱟ ᱟᱨ ᱴᱟᱣᱴᱚᱨᱤ ᱠᱟᱛᱷᱟ ᱠᱟᱛᱮᱫ ᱠᱚ ᱯᱟᱨᱚᱢᱚᱜᱼᱟ᱾ ᱱᱚᱝᱠᱟ ᱠᱟᱛᱷᱟᱭ ᱨᱚᱲᱮᱜᱼᱟ, ᱢᱮᱱᱫᱚ ᱢᱚᱪᱟᱨᱮ ᱯᱩᱨᱟᱹ ᱮᱲᱮ ᱞᱟᱹᱭᱮᱜᱼᱟᱭ, ᱴᱟᱣᱴᱩᱨᱤ ᱨᱮᱱᱟᱝ ᱪᱮᱦᱨᱟ ᱨᱮ ᱧᱮᱞᱚᱜ ᱠᱟᱱᱟ ᱛᱟᱭ, ᱯᱷᱞᱟᱥᱚᱜ ᱠᱟᱱᱟ᱾ ᱟᱨ ᱢᱚᱬᱮ ᱫᱷᱟᱣ ᱜᱟᱱᱮ ᱡᱚᱱᱢᱚᱜ ᱨᱮᱦᱚᱸ ᱰᱤᱵᱮᱴ ᱨᱮᱫᱚ ᱵᱟᱭ ᱫᱩᱲᱩᱵ ᱫᱟᱲᱮᱭᱟᱜᱼᱟ ᱟᱨ ᱵᱟᱭ ᱫᱩᱲᱩᱵᱼᱟ᱾ ᱢᱮᱱᱠᱷᱟᱱ ᱠᱷᱟᱹᱞᱤ ᱱᱚᱝᱠᱟ ᱜᱮ ᱛᱨᱩᱴᱤ ᱧᱟᱢᱟᱭ᱾ ᱚᱱᱟ ᱛᱮᱜᱤᱧ ᱢᱮᱱᱮᱜᱼᱟ, ᱤᱥᱟᱭ ᱠᱚᱱᱵᱷᱚᱨᱴ ᱥᱟᱱᱛᱟᱲ ᱠᱚ ᱮᱠ ᱥᱮ ᱮᱠ ᱢᱤᱢᱤᱫᱴᱟᱝ ᱢᱩᱨᱩᱠ ᱥᱟᱱᱛᱟᱲ ᱥᱟᱢᱟᱝ ᱛᱮᱠᱚ ᱦᱤᱡᱩᱜ ᱠᱟᱱᱟ᱾ ᱮᱠᱫᱚᱢ ᱢᱩᱨᱩᱠ ᱞᱮᱠᱟ ᱠᱚ ᱛᱚᱨᱠᱮᱜᱼᱟ, ᱠᱚᱲᱟ ᱞᱮᱠᱟ ᱧᱮᱞᱚᱜ ᱠᱟᱱᱟ, ᱠᱩᱲᱤ ᱞᱮᱠᱟ ᱧᱮᱞᱚᱜ ᱠᱟᱱᱟ, ᱟᱨ ᱪᱮᱫ ᱪᱮᱫ ᱞᱮᱠᱟ ᱠᱚᱪᱚ ᱠᱚ ᱧᱮᱞ ᱧᱟᱢᱮᱜᱼᱟ, ᱟᱠᱚ ᱜᱮᱠᱚ ᱵᱟᱰᱟᱭ ᱟᱠᱟᱫᱼᱟ᱾ ᱢᱮᱱᱠᱷᱟᱱ ᱨᱳᱢᱟᱱ ᱨᱮᱫᱚ ᱠᱚᱲᱟ ᱞᱮᱠᱟ ᱦᱚᱸ ᱵᱟᱭ ᱧᱮᱞ ᱧᱟᱢᱮᱜᱼᱟ, ᱠᱩᱲᱤ ᱞᱮᱠᱟ ᱦᱚᱸ ᱵᱟᱭ ᱧᱮᱞ ᱧᱟᱢᱮᱜᱼᱟ, ᱩᱞᱴᱟᱹ ᱯᱟᱞᱴᱟ ᱠᱟᱛᱮᱫ ᱦᱚᱸ ᱮᱴᱟᱜ ᱞᱮᱠᱟ ᱵᱟᱭ ᱧᱮᱞ ᱧᱟᱢᱮᱜᱼᱟ᱾ ᱢᱮᱱᱠᱷᱟᱱ ᱱᱩᱭ ᱠᱚᱝᱠᱞᱚ ᱢᱟᱹᱱᱢᱤ ᱪᱮᱫ ᱮᱢ ᱢᱮᱛᱟᱭᱟ, ᱢᱮᱛᱟᱭ ᱢᱮ᱾ ᱟᱨ ᱟᱯᱮᱭᱟᱜ ᱨᱟᱭ ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ ᱠᱷᱟᱱ, ᱱᱮᱦᱚᱨ ᱛᱟᱦᱮᱱ ᱠᱟᱱᱟ ᱪᱮᱱᱮᱞ ᱵᱚ ᱥᱟᱵᱥᱠᱨᱟᱭᱤᱵ ᱢᱟ ᱟᱨ ᱵᱷᱤᱰᱤᱭᱳ ᱥᱮᱭᱟᱨ ᱦᱚᱸ ᱵᱚ ᱥᱮᱭᱟᱨ ᱢᱟ᱾